ᱛᱚᱵᱮ ᱟᱹᱱᱤᱡ ᱟᱵᱚ ᱥᱟᱱᱛᱟᱲ ᱵᱚᱞᱮ ᱱᱤᱭᱟᱹ ᱵᱷᱟᱨᱚᱛ ᱵᱚᱨᱥᱚ ᱨᱮ ᱴᱤᱠᱟᱹ ᱵᱚᱱ ᱛᱟᱦᱮᱸ ᱫᱟᱲᱮᱭᱟᱜᱼᱟ᱾ ᱟᱨ ᱵᱟᱝᱠᱷᱟᱱ ᱢᱤᱫ ᱫᱤᱱ ᱦᱤᱞᱳᱜ ᱱᱤᱭᱟᱹ ᱵᱷᱟᱨᱚᱛ ᱵᱚᱨᱥᱚ ᱠᱷᱚᱱ ᱟᱹᱫᱤᱵᱟᱹᱥᱤ ᱥᱮ ᱟᱹᱫᱤᱢ ᱡᱟᱹᱛᱤ ᱥᱟᱱᱛᱟᱲ ᱦᱚᱸᱵᱚᱱ ᱢᱩᱦᱩᱨ ᱢᱮᱴᱟᱜᱼᱟ᱾ ᱡᱚᱦᱟᱨ ᱜᱮ ᱜᱟᱛᱮ ᱠᱚ, ᱥᱟᱱᱛᱟᱲᱤ ᱛᱷᱚᱴ ᱭᱩᱴᱤᱭᱩᱵ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ ᱦᱮᱱᱟᱜᱼᱟ᱾ ᱛᱮᱦᱮᱧ ᱫᱚ ᱟᱵᱚ ᱥᱟᱱᱛᱟᱲ ᱠᱚ ᱟᱨ ᱯᱩᱞᱤᱥ ᱯᱨᱚᱥᱟᱥᱚᱱ ᱵᱤᱨᱩᱫᱽ ᱨᱮ ᱢᱤᱫᱴᱮᱱ ᱟᱹᱰᱤ ᱢᱟᱨᱟᱝ ᱜᱚᱱᱰᱚᱜᱳᱞ ᱵᱟᱫᱷᱟᱣ ᱠᱟᱱ ᱚᱸᱰᱮᱱᱟᱜ ᱢᱤᱫᱴᱮᱱ ᱜᱷᱚᱴᱚᱱᱟ ᱱᱤᱭᱮ ᱵᱚᱱ ᱜᱟᱞᱢᱟᱨᱟᱜᱼᱟ᱾ ᱡᱟᱦᱟᱸᱴᱟᱜ ᱜᱷᱚᱴᱚᱱᱟ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ ᱨᱮᱱᱟᱜ ᱠᱮᱥᱨᱟ ᱯᱟᱪᱟᱛ ᱨᱮ ᱟᱵᱚ ᱥᱟᱱᱛᱟᱲ ᱦᱚᱲ ᱱᱤᱭᱟᱹ ᱛᱤᱭᱳᱜᱚᱜ ᱠᱟᱱ 30ᱥᱮ ᱡᱩᱱ ᱦᱩᱞ ᱢᱟᱦᱟ ᱯᱟᱞᱚᱱ ᱞᱟᱹᱜᱤᱫ ᱛᱮ ᱚᱸᱰᱮ ᱥᱟᱱᱛᱟᱲ ᱠᱚ ᱪᱟᱸᱫᱟ ᱩᱴᱷᱟᱹᱣ ᱠᱚ ᱮᱛᱚᱦᱚᱵ ᱞᱮᱱᱟ ᱢᱤᱫᱴᱮᱱ ᱰᱟᱦᱟᱨ ᱨᱮ᱾ ᱚᱱᱟ ᱰᱟᱦᱟᱨ ᱫᱚ ᱦᱩᱭᱩᱜ ᱠᱟᱱᱟ 5 ᱱᱚᱢᱵᱚᱨ ᱡᱟᱛᱤᱭᱚ ᱥᱚᱲᱚᱠ᱾ ᱟᱫᱚ ᱚᱱᱟ ᱵᱟᱠᱷᱨᱟ ᱛᱮ ᱩᱱᱠᱩ ᱛᱷᱟᱱᱟ ᱴᱷᱮᱡ ᱦᱚᱸ ᱢᱤᱫᱴᱮᱱ ᱢᱳᱣᱠᱷᱤᱠ ᱵᱷᱟᱵᱮ ᱟᱵᱮᱫᱚᱱ ᱠᱚ ᱫᱚᱦᱚ ᱞᱮᱫᱟ ᱡᱮ ᱟᱞᱮ ᱱᱚᱝᱠᱟ ᱦᱩᱞ ᱢᱟᱦᱟ ᱞᱮ ᱯᱟᱞᱚᱱᱟ, ᱚᱱᱟ ᱞᱟᱹᱜᱤᱫ ᱛᱮ ᱟᱞᱮ ᱪᱟᱸᱫᱟ ᱞᱮ ᱩᱴᱷᱟᱹᱣᱟ᱾ ᱡᱮᱢᱚᱱ ᱫᱤᱠᱩ ᱯᱩᱥᱤ ᱠᱚ ᱯᱮ ᱧᱮᱞ ᱠᱟᱜ ᱠᱚᱣᱟ ᱥᱮ ᱮᱴᱟᱜ ᱡᱟᱹᱛ, ᱪᱷᱟᱹᱛᱤᱠ ᱡᱟᱹᱛ ᱠᱚᱯᱮ ᱧᱮᱞ ᱠᱟᱜ ᱠᱚᱜᱮᱭᱟ, ᱡᱮ ᱩᱱᱠᱩ ᱫᱚ ᱟᱠᱚᱣᱟᱜ ᱡᱮ ᱠᱳᱱᱳ ᱯᱩᱡᱟᱹ ᱯᱟᱨᱵᱚᱱ ᱨᱮ, ᱡᱮᱢᱚᱱ ᱥᱟᱵ ᱠᱟᱜ ᱯᱮ ᱟᱠᱚᱣᱟᱜ ᱥᱚᱨᱚᱥᱚᱛᱤ ᱯᱩᱡᱟᱹ, ᱞᱚᱠᱠᱷᱤ ᱯᱩᱡᱟᱹ, ᱮᱢᱚᱱ ᱠᱚ ᱟᱭᱢᱟ ᱨᱚᱠᱚᱢ ᱯᱩᱡᱟᱹ ᱦᱮᱱᱟᱜ ᱛᱟᱠᱚᱣᱟ᱾ ᱚᱱᱟ ᱠᱚ ᱯᱩᱡᱟᱹ ᱨᱮ ᱩᱱᱠᱩ ᱡᱮᱢᱚᱱ ᱪᱟᱸᱫᱟ ᱠᱚ ᱩᱴᱷᱟᱹᱣᱟ, ᱪᱟᱸᱫᱟ ᱵᱷᱮᱡᱟᱭᱟᱠᱚ ᱡᱚᱛᱚ ᱦᱚᱲ ᱴᱷᱮᱡ ᱥᱮ ᱟᱹᱛᱩ ᱟᱹᱛᱩ ᱥᱮ ᱴᱚᱴᱷᱟ ᱴᱚᱴᱷᱟ ᱥᱮ ᱚᱱᱠᱟ ᱦᱚᱨ ᱛᱮ ᱪᱟᱞᱟᱜ ᱦᱤᱡᱩᱜ ᱦᱚᱲ ᱴᱷᱮᱡ ᱚᱱᱠᱟ ᱟᱠᱚ ᱪᱟᱸᱫᱟ ᱠᱚ ᱩᱴᱷᱟᱹᱣᱟ᱾ ᱟᱫᱚ ᱩᱱᱠᱩ ᱜᱮ ᱟᱵᱚ ᱫᱚ ᱡᱮᱦᱮᱛᱩ ᱵᱟᱝᱜᱟᱞᱤ ᱠᱟᱱᱟ ᱵᱚᱱ, ᱵᱟᱝᱜᱟᱞ ᱨᱮ ᱦᱮᱱᱟᱜ ᱵᱚᱱᱟ, ᱥᱮ ᱮᱴᱟᱜ ᱠᱚᱨᱮ ᱦᱚᱸᱯᱮ ᱧᱮᱞ ᱠᱚᱣᱟ, ᱟᱵᱚ ᱥᱚᱵ ᱥᱚᱢᱚᱭ ᱵᱚᱱ ᱧᱮᱞ ᱠᱚᱣᱟ ᱯᱮ ᱦᱟᱸᱜ, ᱟᱵᱚ ᱦᱚᱲ ᱦᱚᱸ, ᱡᱮ ᱫᱤᱠᱩ ᱯᱩᱥᱤᱭᱟᱜ, ᱢᱟᱱᱮ, ᱩᱱᱠᱩ ᱪᱮᱫ ᱞᱮᱠᱟ ᱠᱚ ᱠᱟᱹᱢᱤᱭᱮᱫᱟ, ᱩᱱᱠᱩ ᱪᱮᱫ ᱞᱮᱠᱟ ᱠᱚ ᱪᱟᱞᱟᱜ ᱠᱟᱱᱟ, ᱢᱟᱱᱟᱣ ᱮᱫᱟ, ᱚᱱᱠᱟ ᱜᱮ ᱟᱵᱚ ᱩᱱᱠᱩᱣᱟᱜ, ᱢᱟᱱᱮ, ᱵᱚᱱ ᱯᱟᱸᱡᱟ ᱠᱚᱣᱟ ᱩᱱᱠᱩᱣᱟᱜ ᱦᱚᱨ ᱛᱮ᱾ ᱢᱟᱱᱮ, ᱩᱱᱠᱩ ᱡᱩᱫᱤ ᱠᱚ ᱪᱟᱸᱫᱟ ᱯᱚᱭᱥᱟ ᱠᱚ ᱛᱩᱞᱟᱹᱣ ᱠᱷᱟᱡ, ᱛᱟᱦᱚᱞᱮ ᱟᱠᱚᱣᱟᱜ ᱯᱚᱨᱚᱵᱽ ᱨᱮ, ᱛᱟᱦᱚᱞᱮ ᱟᱵᱚ ᱥᱟᱱᱛᱟᱲ ᱦᱚᱲ ᱫᱚ ᱪᱮᱫ ᱠᱚ ᱚᱯᱚᱨᱟᱫᱷ ᱠᱮᱫᱟ? ᱩᱱᱠᱩ ᱦᱚᱸᱛᱚ ᱪᱟᱸᱫᱟ ᱠᱚ ᱛᱩᱞᱟᱹᱣ ᱫᱟᱲᱮᱭᱟᱜᱼᱟ᱾ ᱚᱱᱮ ᱚᱱᱠᱟ ᱢᱚᱱᱳᱵᱷᱟᱵ ᱠᱟᱛᱮ ᱩᱱᱠᱩ ᱛᱷᱟᱱᱟ ᱨᱮ ᱢᱤᱫᱴᱮᱱ ᱟᱵᱮᱫᱚᱱ ᱠᱚ ᱫᱚᱦᱚ ᱞᱮᱫᱟ, ᱢᱮᱱᱠᱷᱟᱱ ᱞᱤᱠᱷᱤᱛᱚ ᱫᱚ ᱵᱟᱝ, ᱮᱢᱱᱤ ᱢᱳᱣᱠᱷᱤᱠ ᱵᱷᱟᱵᱮ᱾ ᱫᱤᱭᱮ ᱛᱟᱨᱯᱚᱨ ᱪᱟᱸᱫᱟ ᱛᱩᱞᱟᱹᱣ ᱠᱚ ᱞᱟᱜᱟᱣ ᱞᱮᱱᱟ᱾ ᱮᱵᱟᱨ ᱪᱟᱸᱫᱟ ᱛᱩᱞᱟᱹᱣ ᱠᱚ ᱞᱟᱜᱟᱣ ᱞᱮᱱ ᱠᱷᱟᱡ ᱫᱚ ᱰᱟᱦᱟᱨ ᱠᱚ ᱡᱟᱢᱚᱜ ᱞᱟᱜᱟᱣ ᱮᱱᱟ᱾ ᱰᱟᱦᱟᱨ ᱡᱟᱢᱚᱜ ᱠᱷᱟᱡ ᱫᱚ ᱮᱱᱛᱮ ᱡᱟᱛᱟᱭᱟᱛ ᱨᱮ ᱦᱚᱲ ᱠᱚ ᱪᱟᱞᱟᱜ ᱦᱤᱡᱩᱜ ᱚᱥᱩᱵᱤᱫᱷᱟ, ᱥᱮ ᱜᱟᱹᱰᱤ ᱠᱚ ᱪᱟᱞᱟᱜ ᱦᱤᱡᱩᱜ ᱤᱭᱟᱹᱛᱮ ᱚᱥᱩᱵᱤᱫᱷᱟ ᱦᱩᱭᱱᱟ᱾ ᱮᱵᱟᱨ ᱚᱸᱰᱮᱱ ᱠᱚᱣᱟᱜ ᱦᱚᱲᱟᱜ ᱞᱟᱹᱭ ᱞᱮᱠᱟᱛᱮ ᱥᱮ ᱢᱮᱱ ᱞᱮᱠᱟᱛᱮ ᱫᱚ ᱩᱱᱠᱩ ᱫᱚ ᱛᱷᱟᱱᱟ ᱨᱮ ᱢᱤᱫᱴᱮᱡ ᱟᱵᱮᱫᱚᱱ ᱠᱚ ᱫᱚᱦᱚ ᱞᱮᱫᱟ ᱡᱮ ᱱᱚᱝᱠᱟ ᱪᱟᱸᱫᱟ ᱞᱮ ᱛᱩᱞᱟᱹᱣᱟ, ᱡᱷᱩᱴ ᱡᱷᱟᱢᱮᱞᱟ ᱵᱟᱞᱮ ᱠᱚᱨᱟᱣ ᱮᱫᱟ᱾ ᱚᱱᱟ ᱠᱷᱚᱡ ᱦᱚᱸ ᱵᱚᱞᱮ ᱯᱟᱨᱢᱤᱥᱚᱱ ᱠᱚ ᱢᱳᱣᱠᱷᱤᱠ ᱵᱷᱟᱵᱮ ᱠᱚ ᱧᱟᱢ ᱞᱮᱫᱟ᱾ ᱱᱚᱜᱼᱚ ᱱᱤᱭᱟᱹ ᱠᱟᱱᱟ ᱢᱮᱱ ᱵᱮᱯᱟᱨ᱾ ᱟᱨ ᱚᱸᱰᱮ ᱢᱟᱱᱮ ᱮᱛᱚ ᱠᱟᱡᱟᱠ ᱡᱷᱟᱢᱮᱞᱟ ᱦᱩᱭ ᱠᱟᱱᱟ ᱡᱮ ᱩᱱᱠᱩ ᱯᱩᱞᱤᱥ ᱯᱨᱚᱥᱟᱥᱚᱱ ᱴᱷᱮᱱ ᱟᱵᱚ ᱥᱟᱱᱛᱟᱲ ᱛᱤᱨᱞᱟᱹ ᱦᱚᱯᱚᱱ ᱫᱟᱞ ᱜᱩᱲᱫᱟᱹᱣ ᱦᱚᱪᱚ ᱠᱟᱱᱟ ᱠᱚ ᱤᱭᱟᱹᱨᱮ, ᱰᱟᱦᱟᱨ ᱨᱮ, ᱟᱨ ᱠᱚᱭᱮᱠ ᱡᱚᱱ ᱫᱚᱠᱚ ᱡᱚᱠᱷᱚᱢ ᱠᱟᱱᱟ ᱟᱵᱚ ᱥᱟᱱᱛᱟᱲ ᱦᱚᱲ ᱜᱮ᱾ ᱟᱨ ᱯᱩᱞᱤᱥ ᱦᱚᱸ ᱵᱟᱨ ᱦᱚᱲ ᱫᱚ ᱵᱟᱝᱢᱟ ᱵᱚᱞᱮ ᱯᱩᱞᱤᱥ ᱦᱚᱸ ᱵᱟᱨ ᱦᱚᱲ ᱠᱤᱱ ᱡᱚᱠᱷᱚᱢ ᱟᱠᱟᱱᱟ᱾ ᱱᱤᱭᱟᱹ ᱨᱮᱱᱟᱜ ᱱᱮᱜᱮᱴᱤᱵᱷ ᱯᱚᱡᱮᱴᱤᱵᱷ ᱫᱤᱠ ᱵᱚᱱ ᱧᱮᱞᱟ, ᱵᱷᱟᱞᱤ ᱢᱚᱱᱫᱚ ᱪᱮᱫ ᱩᱪᱤᱛ ᱛᱟᱦᱮᱸ ᱠᱟᱱᱟ, ᱪᱮᱫ ᱩᱪᱤᱛ ᱵᱟᱝ ᱛᱟᱦᱮᱸ ᱠᱟᱱᱟ, ᱚᱱᱟ ᱞᱟᱹᱜᱤᱫ ᱛᱮ ᱱᱤᱭᱟᱹ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱧᱮᱞ ᱦᱩᱭᱩᱜ ᱛᱟᱵᱚᱱᱟ᱾ ᱟᱨ ᱢᱚᱡᱽ ᱛᱮ ᱵᱩᱡᱷᱟᱹᱣ ᱨᱮᱱᱟᱜ ᱞᱟᱹᱠᱛᱤ ᱦᱮᱱᱟᱜ ᱟᱠᱟᱫᱟ, ᱪᱮᱫᱟᱜ ᱥᱮ ᱦᱟᱸᱰᱮ ᱱᱟᱰᱮ ᱧᱮᱞ ᱠᱟᱛᱮ, ᱴᱟᱱᱟ ᱴᱟᱱᱟ ᱧᱮᱞ ᱠᱟᱛᱮ ᱫᱚ ᱢᱚᱡᱽ ᱛᱮ ᱵᱟᱯᱮ ᱵᱩᱡᱷᱟᱹᱣ ᱫᱟᱲᱮᱭᱟᱜᱼᱟ, ᱚᱱᱠᱟ ᱜᱮ ᱱᱤᱭᱟᱹ ᱵᱷᱤᱰᱤᱭᱳ ᱨᱮᱱᱟᱜ ᱵᱟᱯᱮ ᱵᱩᱡᱽ ᱫᱟᱲᱮᱭᱟᱜᱼᱟ᱾ ᱛᱚ ᱯᱟᱹᱦᱤᱞ ᱨᱮ ᱱᱤᱭᱟᱹ ᱜᱷᱚᱴᱚᱱᱟ ᱵᱩᱡᱷᱟᱹᱣ ᱢᱟᱲᱟᱝ ᱨᱮ ᱟᱵᱚ ᱢᱤᱫᱴᱮᱱ ᱠᱟᱛᱷᱟ ᱫᱤᱥᱟᱹᱭ ᱦᱩᱭᱩᱜ ᱛᱟᱵᱚᱱᱟ ᱥᱮ ᱩᱭᱦᱟᱹᱨ ᱦᱩᱭᱩᱜ ᱛᱟᱵᱚᱱᱟ, ᱢᱟᱭᱤᱱᱰ ᱨᱮ ᱫᱚᱦᱚ ᱠᱟᱛᱟ ᱵᱚᱱ ᱦᱩᱭᱩᱜᱼᱟ, ᱚᱱᱟ ᱫᱚ ᱦᱩᱭᱩᱜ ᱠᱟᱱᱟ ᱟᱵᱚ ᱫᱚ ᱵᱷᱟᱨᱚᱛ ᱫᱤᱥᱚᱢ ᱨᱮᱱ ᱟᱹᱫᱤᱢ ᱠᱟᱱᱟ ᱵᱚᱱ᱾ ᱥᱮᱫᱟᱭ ᱠᱷᱚᱱ ᱜᱮ ᱟᱵᱚ ᱫᱚ ᱵᱷᱟᱨᱚᱛ ᱫᱤᱥᱚᱢ ᱨᱮᱵᱚᱱ ᱵᱚᱥᱚᱵᱟᱥᱚᱜ ᱠᱟᱱᱟ᱾ ᱱᱩᱠᱩ ᱡᱟᱦᱟᱸᱭ ᱦᱟᱸᱜ ᱫᱤᱠᱩ ᱯᱩᱥᱤ ᱵᱚᱱ ᱧᱮᱞᱮᱫ ᱠᱚ, ᱩᱱᱠᱩ ᱫᱚ ᱟᱹᱰᱤ ᱛᱟᱭᱚᱢ ᱵᱷᱟᱨᱚᱛ ᱵᱚᱨᱥᱚ ᱨᱮᱠᱚ ᱦᱮᱡ ᱟᱠᱟᱱᱟ᱾ ᱯᱟᱹᱦᱤᱞ ᱫᱚ ᱟᱵᱚᱣᱟᱜ ᱫᱚ ᱞᱟᱹᱴᱩ ᱞᱟᱹᱴᱩ ᱜᱟᱲ ᱛᱟᱦᱮᱸ ᱠᱟᱱ ᱛᱟᱵᱚᱱᱟ, ᱪᱟᱭ, ᱪᱟᱢᱯᱟ, ᱵᱟᱫᱚᱞᱤ, ᱚᱱᱟ ᱠᱚ ᱟᱭᱢᱟ ᱨᱚᱠᱚᱢ ᱜᱟᱲ ᱛᱟᱦᱮᱸ ᱠᱟᱱ ᱛᱟᱵᱚᱱᱟ᱾ ᱟᱫᱚ ᱟᱵᱚ ᱫᱤᱥᱚᱢ ᱨᱮ ᱵᱤᱵᱷᱤᱱᱱᱚ ᱨᱟᱡᱽᱟᱹᱨᱤ ᱫᱚᱞ ᱠᱚ ᱦᱮᱡ ᱮᱱᱟ, ᱡᱮᱢᱚᱱ ᱯᱟᱹᱨᱥᱤ, ᱟᱯᱷᱜᱟᱱ, ᱯᱷᱟᱨᱥᱤ, ᱛᱩᱨᱠᱤ, ᱛᱟᱨᱯᱚᱨ ᱩᱱᱠᱩ ᱢᱚᱜᱷᱚᱞ ᱠᱚ ᱦᱮᱡ ᱮᱱᱟ, ᱤᱱᱟᱹ ᱛᱟᱭᱚᱢ ᱠᱚ ᱦᱮᱡ ᱮᱱᱟ ᱱᱩᱠᱩ ᱤᱝᱨᱮᱡᱽ᱾ ᱟᱫᱚ ᱚᱠᱚᱭ ᱠᱚ ᱦᱟᱸᱜ ᱟᱵᱚ ᱞᱟᱦᱟ ᱛᱮᱵᱚᱱ ᱨᱟᱡᱽ ᱮᱫ ᱠᱟᱱ ᱛᱟᱦᱮᱱᱟ, ᱟᱵᱚᱣᱟᱜ ᱱᱤᱭᱚᱢ ᱠᱟᱹᱱᱩᱱ ᱛᱮᱵᱚᱱ ᱪᱟᱞᱟᱜ ᱠᱟᱱ ᱛᱟᱦᱮᱱᱟ, ᱚᱱᱟ ᱠᱚ ᱡᱚᱛᱚ ᱞᱟᱜᱟ ᱞᱚᱴᱚᱢ ᱠᱟᱛᱮ ᱟᱠᱚᱣᱟᱜ ᱨᱟᱡᱽ ᱠᱚ ᱮᱛᱚᱦᱚᱵ ᱠᱮᱫᱟ ᱱᱤᱭᱟᱹ ᱟᱵᱚ ᱵᱷᱟᱨᱚᱛ ᱫᱤᱥᱚᱢ ᱨᱮ᱾ ᱟᱨ ᱟᱵᱚᱣᱟᱜ ᱜᱟᱲ ᱠᱚ ᱪᱷᱟᱝ ᱪᱷᱟᱹᱛᱩᱨ ᱠᱟᱛᱮ, ᱨᱟᱹᱯᱩᱫ ᱠᱟᱛᱮ ᱟᱠᱚᱣᱟᱜ ᱱᱟᱣᱟ ᱱᱟᱣᱟ ᱤᱭᱟᱹ ᱠᱚ ᱵᱮᱱᱟᱣ ᱠᱮᱫᱟ, ᱦᱟᱱᱟ ᱱᱤᱭᱟᱹ ᱟᱠᱚᱣᱟᱜ ᱜᱟᱲ ᱠᱚ ᱵᱮᱱᱟᱣ ᱠᱮᱫ ᱛᱟᱠᱚᱣᱟ᱾ ᱦᱚᱸᱜᱼᱚ ᱱᱚᱝᱠᱟᱛᱮ ᱟᱵᱚ ᱵᱷᱟᱨᱚᱛ ᱫᱤᱥᱚᱢ ᱵᱚᱱ ᱨᱮᱡ ᱦᱚᱪᱚ ᱞᱮᱱᱟ ᱥᱮᱫᱟᱭ᱾ ᱱᱩᱠᱩ ᱤᱝᱨᱮᱡᱽ ᱟᱵᱟᱨ ᱚᱱᱟ ᱛᱟᱭᱚᱢ ᱠᱚ ᱦᱮᱡ ᱮᱱᱟ, ᱤᱝᱨᱮᱡᱽ ᱠᱚ ᱥᱟᱥᱚᱱ ᱠᱮᱫᱟ ᱩᱱᱠᱩ 100 ᱵᱚᱪᱷᱚᱨ᱾ ᱱᱤᱛᱚᱜ ᱫᱚ ᱟᱵᱚ ᱮᱱᱨᱮᱦᱚᱸ ᱠᱤᱱᱛᱩ ᱟᱵᱚᱣᱟᱜ ᱨᱟᱡᱽ ᱫᱚ ᱱᱤᱭᱟᱹ ᱫᱤᱥᱚᱢ ᱨᱮ ᱵᱟᱝ ᱦᱮᱡ ᱞᱮᱱᱟ᱾ ᱤᱝᱨᱮᱡᱽ ᱠᱚ ᱪᱟᱞᱟᱣᱮᱱ ᱨᱮᱦᱚᱸ ᱩᱱᱠᱩ ᱛᱩᱨᱠᱤ, ᱯᱷᱟᱨᱥᱤ, ᱦᱟᱱᱠᱩ ᱢᱚᱜᱷᱚᱞ, ᱛᱟᱨᱯᱚᱨ ᱩᱱᱠᱩ ᱡᱟᱦᱟᱸᱭ ᱟᱨᱡᱚ ᱠᱚ ᱛᱟᱦᱮᱸ ᱠᱟᱱᱟ, ᱵᱟᱵᱲᱮ ᱠᱚᱠᱚ ᱛᱟᱦᱮᱸ ᱠᱟᱱᱟ, ᱩᱱᱠᱩ ᱫᱚ ᱠᱤᱱᱛᱩ ᱩᱱᱠᱩ ᱨᱮᱱ ᱵᱚᱥ ᱵᱩᱫᱷ ᱫᱚ ᱠᱤᱱᱛᱩ ᱱᱤᱭᱟᱹ ᱫᱤᱥᱚᱢ ᱨᱮᱠᱚ ᱛᱟᱦᱮᱸᱭᱮᱱᱟ᱾ ᱧᱮᱞ ᱠᱚᱯᱮ ᱵᱮᱥᱤᱨ ᱵᱷᱟᱜᱽ ᱤᱭᱟᱹ ᱡᱟᱭᱜᱟ ᱨᱮᱜᱮ ᱥᱮ ᱱᱤᱭᱟᱹ ᱵᱷᱟᱨᱚᱛ ᱵᱚᱨᱥᱚ ᱨᱮᱱᱟᱜ ᱢᱮᱱ ᱢᱮᱱ ᱯᱚᱡᱤᱥᱚᱱ ᱡᱟᱭᱜᱟ ᱨᱮᱫᱚ ᱱᱩᱠᱩ ᱠᱚᱨᱮᱱ ᱡᱟᱦᱟᱸᱭ ᱦᱟᱸᱜ ᱤᱝᱨᱮᱡᱽ ᱦᱮᱱᱟᱜ ᱠᱚᱣᱟ, ᱛᱩᱨᱠᱤ ᱦᱮᱱᱟᱜ ᱠᱚᱣᱟ, ᱯᱷᱟᱨᱥᱤ ᱦᱮᱱᱟᱜ ᱠᱚᱣᱟ, ᱟᱯᱷᱜᱟᱱ ᱦᱮᱱᱟᱜ ᱠᱚᱣᱟ, ᱱᱩᱠᱩ ᱟᱨᱡᱚ ᱦᱮᱱᱟᱜ ᱠᱚᱣᱟ, ᱩᱱᱠᱩ ᱠᱚᱨᱮᱱ ᱵᱚᱥ ᱵᱩᱫᱷ ᱜᱮ ᱱᱤᱭᱟᱹ ᱵᱷᱟᱨᱚᱛ ᱵᱚᱨᱥᱚ, ᱤᱭᱟᱹ ᱫᱤᱥᱚᱢ ᱨᱮᱠᱚ ᱡᱟ ᱠᱚ ᱛᱟᱦᱮᱸ ᱩᱛᱟᱹᱨ ᱮᱱᱟ, ᱤᱱᱟᱹ ᱛᱟᱦᱮᱸ ᱜᱮ, ᱛᱟᱦᱮᱸ ᱛᱟᱦᱮᱸ ᱛᱮ ᱩᱱᱠᱩ ᱨᱮᱱ ᱯᱨᱚᱡᱚᱱᱢᱚ ᱜᱮ ᱠᱤᱱᱛᱩ ᱱᱤᱛᱚᱜ ᱦᱚᱸ ᱠᱤᱱᱛᱩ ᱱᱤᱭᱟᱹ ᱫᱤᱥᱚᱢ ᱠᱚ ᱪᱟᱞᱟᱣ ᱮᱫᱟ᱾ ᱟᱵᱚ ᱥᱟᱱᱛᱟᱲ ᱦᱚᱲ ᱫᱚ ᱵᱟᱝ ᱠᱚ ᱪᱟᱞᱟᱣ ᱮᱫᱟ᱾ ᱢᱤᱫ ᱵᱟᱨ ᱦᱚᱭᱛᱳ ᱦᱚᱲ ᱦᱮᱱᱟᱜ ᱠᱚᱣᱟ, ᱩᱱᱠᱩ ᱦᱚᱸ ᱥᱮᱭ ᱩᱱᱠᱩᱣᱟᱜ ᱦᱟᱛᱮᱨ ᱢᱩᱴᱷᱳ ᱨᱮ ᱟᱨ ᱩᱱᱠᱩᱣᱟᱜ ᱠᱟᱛᱷᱟ ᱛᱮᱠᱚ ᱮᱱᱮᱡᱚᱜ ᱠᱟᱱᱟ ᱥᱮ ᱩᱱᱠᱩᱣᱟᱜ ᱠᱟᱛᱷᱟ ᱛᱮᱠᱚ ᱪᱟᱞᱟᱜ ᱠᱟᱱᱟ᱾ ᱟᱫᱚ ᱦᱚᱸᱜᱼᱚᱭ ᱛᱟᱵᱚᱱ ᱟᱵᱚ ᱵᱷᱟᱨᱚᱛ ᱵᱚᱨᱥᱚ ᱨᱮ ᱟᱹᱫᱤᱢ ᱵᱟᱹᱥᱤᱭᱟᱜ ᱥᱮ ᱟᱹᱫᱤᱢ ᱡᱟᱹᱛᱟᱜ ᱢᱤᱫᱴᱮᱱ ᱦᱤᱥᱴᱨᱤ ᱞᱮᱠᱟ ᱥᱚᱨᱴ ᱠᱟᱴ ᱛᱮᱧ ᱞᱟᱹᱭ ᱠᱮᱫᱟ᱾ ᱱᱤᱛᱚᱜ ᱫᱚ ᱢᱮᱱ ᱜᱷᱚᱴᱚᱱᱟ ᱨᱮ ᱦᱤᱡᱩᱜ ᱠᱟᱱ ᱛᱟᱵᱚᱱᱟ᱾ ᱱᱤᱭᱟᱹ ᱢᱮᱫᱽᱱᱤᱯᱩᱨ ᱨᱮᱱᱟᱜ, ᱯᱚᱥᱪᱤᱢ ᱢᱮᱫᱽᱱᱤᱯᱩᱨ ᱨᱮᱱᱟᱜ ᱡᱟᱦᱟᱸ ᱠᱮᱥᱨᱟ ᱯᱟᱧᱪᱟᱭᱮᱛ ᱨᱮ ᱡᱟᱦᱟᱸ ᱜᱷᱚᱴᱚᱱᱟ ᱜᱷᱚᱴᱟᱣ ᱠᱟᱱ, ᱚᱸᱰᱮ ᱫᱚ ᱩᱱᱠᱩ ᱟᱵᱚ ᱥᱟᱱᱛᱟᱲ ᱠᱚ, ᱢᱤᱫ ᱵᱟᱨ ᱥᱟᱱᱛᱟᱲ ᱠᱚ, ᱩᱱᱠᱩᱣᱟᱜ ᱢᱚᱱ ᱨᱮᱫᱚ ᱱᱤᱭᱟᱹ ᱛᱟᱦᱮᱸ ᱠᱟᱱᱟ, ᱟᱞᱮᱭᱟᱜ ᱫᱤᱥᱚᱢ ᱨᱮ ᱮᱴᱟᱜ ᱡᱟᱹᱛᱤ ᱫᱚ ᱟᱠᱚᱣᱟᱜ ᱫᱷᱚᱨᱚᱢ ᱞᱟᱹᱜᱤᱫ, ᱞᱟᱭ ᱞᱟᱹᱜᱤᱫ, ᱞᱟᱠᱪᱟᱨ ᱵᱟᱧᱪᱟᱣ ᱞᱟᱹᱜᱤᱫ ᱪᱟᱸᱫᱟ ᱵᱷᱮᱡᱟ ᱠᱚ ᱩᱴᱷᱟᱹᱣ ᱠᱟᱛᱮ ᱠᱚ ᱠᱚᱨᱟᱣ ᱮᱫᱟ ᱚᱱᱩᱥᱴᱷᱟᱱ, ᱟᱨ ᱟᱵᱚ ᱥᱟᱱᱛᱟᱲ ᱫᱚ ᱪᱮᱫᱟᱜ ᱵᱟᱵᱚᱱ ᱠᱚᱨᱟᱣᱟ? ᱟᱫᱚ ᱚᱱᱟ ᱦᱤᱥᱟᱹᱵ ᱛᱮ ᱩᱱᱠᱩ ᱢᱚᱣᱠᱷᱤᱠ ᱠᱚ ᱠᱚᱨᱟᱣ ᱞᱮᱫᱟ ᱟᱨ ᱚᱱᱠᱟ ᱠᱚ ᱤᱭᱟᱹ ᱞᱮᱫᱟ᱾ ᱮᱵᱟᱨ ᱛᱷᱟᱱᱟ ᱠᱷᱚᱡ ᱯᱩᱞᱤᱥ ᱯᱨᱚᱥᱟᱥᱚᱱ ᱠᱩᱞ ᱠᱟᱛᱮ, ᱨᱮᱯ ᱠᱩᱞ ᱠᱟᱛᱮ ᱩᱱᱠᱩ ᱠᱚ ᱚᱱᱠᱟ ᱠᱚ ᱫᱟᱞ ᱤᱭᱟᱹ ᱪᱟᱵᱟ ᱟᱠᱟᱫ ᱠᱚᱣᱟ, ᱯᱟᱞᱩᱸᱰᱟᱹ ᱪᱟᱵᱟ ᱟᱠᱟᱫ ᱠᱚᱣᱟ᱾ ᱥᱟᱱᱛᱟᱲ ᱦᱚᱲ ᱛᱤᱱᱟᱹᱜ ᱫᱤᱱ ᱵᱟᱵᱚᱱ ᱡᱩᱢᱤᱫᱚᱜᱼᱟ, ᱚᱱᱠᱟ ᱜᱮ ᱡᱚᱛᱚ ᱡᱟᱭᱜᱟ ᱨᱮ ᱦᱩᱭᱩᱜ ᱠᱟᱱ ᱛᱟᱵᱚᱱᱟ, ᱧᱮᱞ ᱛᱟᱵᱚᱱ ᱯᱮ᱾ ᱠᱷᱟᱹᱞᱤ ᱚᱸᱰᱮᱱᱟᱜ ᱢᱚᱛᱚ ᱫᱚ ᱵᱟᱝ, ᱟᱵᱚ ᱩᱲᱤᱥᱥᱟ ᱨᱮᱱᱟᱜ ᱴᱤᱝᱠᱤ ᱨᱮᱵᱚᱱ ᱧᱮᱞᱟ, ᱚᱸᱰᱮ ᱦᱚᱸ ᱚᱱᱠᱟ ᱜᱮ ᱥᱟᱱᱛᱟᱲ ᱦᱚᱲ ᱡᱤᱱᱫᱟᱞ ᱠᱳᱢᱯᱟᱱᱤ ᱟᱭᱟᱜ ᱠᱳᱢᱯᱟᱱᱤ ᱵᱟᱹᱭᱥᱟᱹᱣ ᱞᱟᱹᱜᱤᱫ ᱛᱮ ᱚᱸᱰᱮᱱ ᱠᱷᱚᱱ ᱦᱚᱲᱮ ᱞᱟᱜᱟᱣ ᱯᱟᱹᱪᱩᱡ ᱠᱮᱫ ᱠᱚᱣᱟ᱾ ᱟᱵᱟᱨ ᱯᱮ ᱠᱟᱹᱥᱤᱰᱤ ᱨᱮᱱᱟᱜ ᱠᱷᱚᱵᱚᱨ ᱢᱟᱯᱮ ᱵᱟᱰᱟᱭ ᱜᱮ, ᱟᱨ ᱱᱤᱛᱚᱜ ᱨᱤᱥᱮᱱᱴ ᱨᱮ ᱪᱟᱞᱟᱜ ᱠᱟᱱ ᱫᱮᱣᱪᱟ ᱯᱟᱪᱟᱢᱤ ᱠᱚᱭᱞᱟ ᱠᱷᱟᱫᱟᱱ, ᱡᱟᱦᱟᱸ ᱠᱚ ᱩᱫᱽᱵᱳᱫᱷᱚᱱᱮᱫ ᱠᱟᱱ, ᱡᱟᱦᱟᱸ ᱠᱚ ᱮᱛᱚᱦᱚᱵ ᱞᱟᱹᱜᱤᱫ, ᱡᱟᱦᱟᱸᱴᱟᱜ ᱯᱨᱚᱡᱮᱠᱴ ᱡᱩᱫᱤ ᱮᱛᱚᱦᱚᱵ ᱞᱮᱱᱠᱷᱟᱱ ᱱᱤᱭᱟᱹ ᱳᱭᱮᱥᱴ ᱵᱮᱝᱜᱚᱞ ᱢᱟᱱᱮ ᱯᱨᱚᱪᱩᱨ ᱴᱟᱠᱟ ᱨᱮᱱᱟᱜ ᱥᱮ ᱯᱨᱚᱪᱩᱨ ᱠᱷᱚᱱᱤᱡᱽ ᱥᱚᱢᱯᱚᱫ ᱨᱮᱱᱟᱜ ᱢᱤᱫᱴᱮᱱ ᱚᱫᱷᱤᱠᱟᱨᱤ ᱦᱩᱭᱩᱜᱼᱟ᱾ ᱟᱨ ᱚᱸᱰᱮ ᱠᱷᱚᱡ ᱟᱵᱚ ᱥᱟᱱᱛᱟᱲ ᱦᱚᱲ ᱪᱮᱫ ᱮᱱᱠᱟ ᱠᱟᱛᱮ ᱠᱚ ᱞᱟᱜᱟ ᱦᱚᱪᱚ ᱠᱮᱫ ᱠᱚᱣᱟ, ᱚᱱᱟ ᱢᱟ ᱵᱷᱤᱰᱤᱭᱳ ᱢᱤᱫ ᱵᱟᱨ ᱢᱟᱧ ᱵᱮᱱᱟᱣ ᱟᱠᱟᱫ ᱜᱮ, ᱚᱱᱟ ᱠᱚᱦᱚᱸ ᱯᱮ ᱧᱮᱞ ᱫᱟᱲᱮᱭᱟᱜᱼᱟ᱾ ᱟᱨ ᱱᱟᱣᱟᱛᱮ ᱵᱮᱠᱠᱷᱟ ᱨᱮᱱᱟᱜ ᱠᱳᱱᱳ ᱤᱭᱟᱹ ᱵᱟᱹᱱᱩᱜᱼᱟ᱾ ᱤᱭᱩᱴᱩᱵᱽ ᱠᱚᱨᱮ ᱦᱚᱸ, ᱥᱳᱥᱟᱞ ᱢᱤᱰᱤᱭᱟ ᱠᱚᱨᱮ ᱦᱚᱸ ᱠᱟᱡᱟᱠ ᱯᱮ ᱧᱮᱞ ᱠᱟᱫᱟ ᱪᱮᱫ ᱮᱱᱠᱟ ᱠᱟᱛᱮ ᱵᱟᱨᱦᱮ ᱫᱤᱥᱚᱢ ᱠᱷᱚᱡ ᱥᱮ ᱵᱟᱨᱦᱮ ᱡᱟᱭᱜᱟ ᱠᱷᱚᱡ ᱦᱚᱲ ᱤᱫᱤ ᱠᱟᱛᱮ, ᱫᱤᱠᱩ ᱤᱫᱤ ᱠᱟᱛᱮ ᱩᱱᱠᱩ ᱚᱸᱰᱮ ᱠᱷᱚᱡ ᱞᱟᱜᱟ ᱚᱪᱚᱜ ᱠᱟᱛᱮ ᱚᱸᱰᱮ ᱠᱚᱭᱞᱟ ᱠᱷᱟᱫᱟᱱ ᱵᱮᱱᱟᱣ ᱨᱮᱱᱟᱜ ᱠᱚ ᱠᱩᱨᱩᱢᱩᱴᱩᱭᱮᱫᱟ᱾ ᱟᱭᱢᱟ ᱡᱟᱭᱜᱟ ᱨᱮᱜᱮ ᱚᱱᱠᱟ ᱜᱮ ᱪᱟᱞᱟᱜ ᱠᱟᱱ ᱛᱟᱵᱚᱱᱟ᱾ ᱮᱵᱟᱨ ᱱᱚᱰᱮᱱᱟᱜ ᱜᱷᱚᱴᱚᱱᱟ ᱫᱚ ᱟᱵᱚ ᱥᱟᱱᱛᱟᱲ ᱠᱚᱫᱚ ᱪᱮᱫ ᱠᱚ ᱵᱷᱩᱞ ᱠᱮᱫᱟ? ᱩᱱᱠᱩ ᱫᱚ ᱞᱤᱠᱷᱤᱛᱚ ᱵᱷᱟᱵᱮ ᱠᱳᱱᱳ ᱚᱸᱰᱮ ᱫᱚᱨᱠᱷᱟᱥᱛᱚ ᱵᱟᱝ ᱠᱚ ᱡᱚᱢᱟ ᱞᱮᱫᱟ ᱥᱮ ᱟᱵᱮᱫᱚᱱ ᱵᱟᱠᱚ ᱟᱵᱮᱫᱚᱱ ᱞᱮᱫᱟ᱾ ᱚᱸᱰᱮ ᱢᱤᱫᱴᱮᱱ ᱩᱪᱤᱛ ᱛᱟᱦᱮᱸ ᱠᱟᱱ ᱛᱟᱠᱚᱣᱟ ᱟᱵᱚ ᱥᱟᱱᱛᱟᱲ ᱦᱚᱲ ᱡᱮ ᱚᱸᱰᱮ ᱛᱷᱟᱱᱟ ᱨᱮ ᱡᱮ ᱟᱞᱮ ᱫᱚ ᱱᱤᱭᱟᱹ ᱵᱟᱠᱷᱨᱟ ᱛᱮ ᱱᱚᱝᱠᱟ ᱪᱟᱸᱫᱟ ᱵᱷᱮᱡᱟ ᱞᱮ ᱛᱩᱞᱟᱹᱣᱟ, ᱟᱞᱮ ᱫᱚ ᱚᱱᱟ ᱵᱟᱠᱷᱨᱟ ᱞᱤᱠᱷᱤᱛᱚ ᱞᱮ ᱮᱢᱟᱢ ᱠᱟᱱᱟ, ᱚᱱᱟ ᱨᱮᱱᱟᱜ ᱤᱭᱟᱹ ᱠᱚᱯᱤ ᱫᱮᱱ, ᱢᱟᱱᱮ ᱨᱤᱥᱤᱵᱷ ᱠᱚᱯᱤ ᱮᱢᱟ ᱞᱮᱢᱮ᱾ ᱚᱱᱟ ᱵᱟᱠᱚ ᱠᱚᱨᱟᱣ ᱞᱮᱫᱟ᱾ ᱚᱱᱟ ᱠᱚᱨᱟᱣ ᱞᱮᱠᱷᱟᱱ ᱢᱤᱫᱴᱮᱱ ᱫᱟᱣ ᱛᱟᱦᱮᱸ ᱠᱟᱱᱟ, ᱡᱟᱦᱟᱸ ᱛᱤᱥ ᱠᱳᱨᱴ ᱠᱟᱪᱷᱟᱨᱤ ᱨᱮ ᱞᱟᱹᱲᱦᱟᱹᱭ ᱨᱮᱱᱟᱜ ᱚᱱᱟ ᱢᱤᱫᱴᱮᱱ ᱫᱟᱣ ᱛᱟᱦᱮᱸ ᱠᱟᱱᱟ᱾ ᱟᱨ ᱢᱤᱫᱴᱮᱱ ᱵᱷᱩᱞ ᱠᱟᱱ ᱛᱟᱠᱚᱣᱟ ᱡᱮ ᱩᱱᱠᱩ ᱯᱩᱞᱤᱥ ᱪᱮᱛᱟᱱ ᱨᱮ, ᱩᱱᱠᱩ ᱥᱟᱱᱛᱟᱲ ᱦᱚᱲ ᱚᱸᱰᱮ ᱡᱟᱦᱟᱸᱭ ᱠᱚ ᱚᱸᱰᱮ ᱠᱚ ᱟᱱᱫᱳᱞᱚᱱᱮᱫ ᱛᱟᱦᱮᱱᱟ ᱥᱮᱠᱚ ᱟᱸᱫᱳᱲᱮᱫ ᱛᱟᱦᱮᱱᱟ ᱥᱮ ᱤᱭᱟᱹ ᱨᱟᱥᱛᱟ ᱛᱟᱭᱚᱢ ᱛᱮᱠᱚ ᱮᱥᱮᱫ ᱠᱮᱫᱟ, ᱩᱱᱤ ᱦᱚᱲ ᱠᱚ ᱫᱟᱞ ᱦᱚᱪᱚᱭᱮᱱ ᱛᱮ, ᱩᱱᱠᱩᱣᱟᱜ ᱩᱪᱤᱛ ᱵᱟᱝ ᱛᱟᱦᱮᱸ ᱠᱟᱱᱟ ᱡᱮ ᱯᱩᱞᱤᱥ ᱯᱨᱚᱥᱟᱥᱚᱱ ᱪᱮᱛᱟᱱ ᱨᱮ ᱛᱤ ᱞᱟᱫᱮ᱾ ᱟᱯᱮ ᱠᱚ ᱫᱟᱞᱮᱫ ᱯᱮᱭᱟ, ᱴᱷᱤᱠ ᱜᱮᱭᱟ, ᱚᱱᱟ ᱥᱟᱦᱟᱣ ᱩᱪᱤᱛ ᱛᱟᱦᱮᱸ ᱠᱟᱱ ᱛᱟᱯᱮᱭᱟ᱾ ᱯᱩᱞᱤᱥ ᱪᱮᱛᱟᱱ ᱨᱮ ᱡᱟᱦᱟᱸ ᱛᱤ ᱯᱮ ᱞᱟᱫᱮ ᱠᱮᱫᱟ, ᱟᱯᱮ ᱫᱚ ᱚᱸᱰᱮ ᱫᱚ ᱚᱯᱚᱨᱟᱫᱷᱤ ᱯᱮ ᱦᱩᱭᱱᱟ, ᱡᱮᱦᱮᱛᱩ ᱚᱱ ᱰᱤᱭᱩᱴᱤ ᱚᱯᱷᱤᱥᱟᱨ ᱠᱟᱱᱟ ᱠᱚ ᱩᱱᱠᱩ ᱫᱚ᱾ ᱡᱟᱦᱟᱸᱭ ᱠᱚ ᱫᱟᱞᱮᱫ ᱯᱮᱭᱟ, ᱚᱸᱰᱮ ᱠᱷᱚᱡ ᱠᱚ ᱞᱟᱜᱟᱭᱮᱫ ᱯᱮᱭᱟ, ᱩᱱᱠᱩ ᱫᱚ ᱠᱤᱱᱛᱩ ᱟᱠᱚ ᱛᱮᱫᱚ ᱵᱟᱠᱚ ᱦᱮᱡ ᱠᱟᱱᱟ, ᱩᱱᱠᱩ ᱫᱚ ᱪᱮᱛᱟᱱ ᱠᱷᱚᱡ ᱠᱚ ᱠᱩᱞ ᱠᱟᱜ ᱠᱚᱣᱟ᱾ ᱩᱱᱠᱩ ᱛᱟᱭᱚᱢ ᱨᱮ ᱟᱨᱦᱚᱸ ᱨᱟᱡᱽᱱᱤᱛᱤᱠ ᱫᱚᱞ ᱦᱮᱱᱟᱜ ᱠᱚᱣᱟ, ᱛᱟᱨᱯᱚᱨ ᱟᱡ ᱠᱷᱚᱡ ᱞᱟᱹᱴᱩ ᱚᱯᱷᱤᱥᱟᱨ ᱠᱚ ᱦᱮᱱᱟᱜ ᱠᱚᱣᱟ, ᱩᱱᱠᱩᱣᱟᱜ ᱚᱰᱟᱨ ᱠᱚ ᱯᱟᱞᱚᱱ ᱮᱫᱟ᱾ ᱥᱩᱛᱚᱨᱟᱝ ᱩᱱᱠᱩ ᱥᱟᱛᱮ ᱟᱯᱮ ᱠᱷᱟᱹᱯᱟᱹᱨᱤ ᱨᱮᱱᱟᱜ ᱥᱮ ᱚᱱᱠᱟ ᱫᱟᱞ ᱛᱚᱞ ᱨᱮᱱᱟᱜ ᱫᱚ ᱩᱪᱤᱛ ᱵᱟᱯᱮ ᱠᱟᱹᱢᱤ ᱟᱠᱟᱫᱟ᱾ ᱟᱨ 3 ᱱᱚᱢᱵᱚᱨ ᱦᱩᱭᱩᱜ ᱠᱟᱱᱟ, ᱟᱵᱚ ᱥᱟᱱᱛᱟᱲ ᱦᱚᱲ ᱫᱚ ᱥᱮᱫᱟᱭ ᱠᱷᱚᱡ ᱜᱮ ᱟᱵᱚ ᱟᱹᱨᱤᱪᱟᱹᱞᱤ, ᱠᱟᱞᱪᱟᱨ ᱠᱚ ᱡᱟᱦᱟᱱᱟᱜ ᱜᱮ ᱦᱮᱱᱟᱜ ᱛᱟᱵᱚᱱ, ᱯᱟᱹᱞ ᱯᱚᱨᱚᱵᱽ ᱠᱚ, ᱟᱵᱚ ᱫᱚ ᱟᱵᱚᱣᱟᱜ ᱥᱤᱥᱴᱮᱢ ᱨᱮᱫᱚ ᱥᱮ ᱟᱵᱚᱣᱟᱜ ᱤᱭᱟᱹ ᱨᱮᱫᱚ ᱮᱴᱟᱜ ᱠᱚᱴᱷᱮᱡ ᱫᱚ ᱪᱟᱸᱫᱟ ᱵᱷᱮᱡᱟ ᱛᱩᱞᱟᱹᱣ ᱠᱟᱛᱮ ᱥᱮ ᱱᱚᱝᱠᱟ ᱰᱟᱦᱟᱨ ᱨᱮ ᱮᱥᱮᱫ ᱠᱟᱛᱮ ᱫᱚ ᱵᱟᱵᱚᱱ ᱯᱟᱞᱚᱱ ᱟᱹᱜᱩ ᱟᱠᱟᱫᱟ ᱛᱤᱥ ᱜᱮ ᱥᱮ ᱚᱠᱟ ᱨᱮᱜᱮ᱾ ᱟᱨ ᱱᱤᱭᱟᱹ ᱫᱚ ᱵᱷᱟᱨᱚᱛᱤᱭᱚ ᱥᱚᱝᱵᱤᱫᱷᱟᱱ ᱨᱮᱦᱚᱸ ᱚᱠᱚᱭᱴᱟᱜ ᱡᱟᱹᱛᱤ ᱜᱮ, ᱚᱠᱚᱭᱴᱟᱜ ᱫᱷᱚᱨᱚᱢ ᱜᱮ ᱱᱤᱭᱟᱹ ᱫᱚ ᱢᱟᱱᱱᱚᱛᱟ ᱵᱟᱭ ᱮᱢᱟᱭᱟ ᱡᱮ ᱟᱢ ᱫᱚ ᱫᱷᱚᱨᱢᱤᱭᱚ ᱚᱱᱩᱥᱴᱷᱟᱱ ᱠᱤᱝᱵᱟ ᱡᱮ ᱠᱳᱱᱳ ᱚᱱᱩᱥᱴᱷᱟᱱ ᱯᱟᱞᱚᱱ ᱢᱮ, ᱥᱚᱝᱵᱤᱫᱷᱟᱱ ᱫᱚ ᱱᱤᱭᱟᱹ ᱫᱚ ᱢᱟᱱᱱᱚᱛᱟ ᱵᱟᱭ ᱮᱢᱟ᱾ ᱰᱟᱦᱟᱨ ᱮᱥᱮᱫ ᱠᱟᱛᱮ, ᱜᱟᱹᱰᱤ ᱠᱚ ᱮᱥᱮᱫ ᱠᱟᱛᱮ ᱱᱚᱝᱠᱟ ᱚᱠᱚᱭ ᱜᱮ ᱢᱟᱱᱮ ᱵᱟᱝ ᱠᱚ ᱥᱟᱯᱳᱨᱴ ᱟᱯᱮᱭᱟ᱾ ᱱᱤᱭᱟᱹ ᱰᱟᱦᱟᱨ ᱨᱮ ᱪᱟᱸᱫᱟ ᱛᱩᱞᱟᱹᱣ ᱫᱚ ᱡᱚᱛᱷᱟᱛ ᱵᱟᱝ ᱦᱩᱭ ᱠᱟᱱ ᱛᱟᱯᱮᱭᱟ᱾ ᱟᱨ ᱡᱩᱫᱤ ᱯᱮ ᱛᱩᱞᱟᱹᱣ ᱠᱮᱭᱟ, ᱛᱟᱦᱚᱞᱮ ᱫᱚ ᱟᱯᱮ ᱞᱤᱠᱷᱤᱛᱚ ᱢᱤᱫᱴᱮᱱ ᱯᱟᱨᱢᱤᱥᱚᱱ ᱦᱟᱛᱟᱣ ᱦᱩᱭᱩᱜ ᱛᱟᱯᱮᱭᱟ᱾ ᱡᱮᱦᱮᱛᱩ ᱞᱤᱠᱷᱤᱛᱚ ᱯᱟᱨᱢᱤᱥᱚᱱ ᱵᱟᱯᱮ ᱦᱟᱛᱟᱣ ᱠᱟᱫᱟ ᱟᱨ ᱪᱟᱸᱫᱟ ᱛᱩᱞᱟᱹᱣ ᱯᱮ ᱪᱷᱩᱴᱟᱹᱣ ᱠᱟᱱᱟ ᱰᱟᱦᱟᱨ ᱨᱮ, ᱚᱱᱟ ᱠᱷᱮᱛᱨᱮ ᱫᱚ ᱚᱥᱩᱵᱤᱫᱷᱟ ᱦᱚᱸ ᱦᱩᱭᱩᱜ ᱛᱟᱠᱚ ᱜᱮᱭᱟ, ᱥᱟᱫᱷᱟᱨᱚᱱ ᱵᱮᱯᱟᱨ, ᱚᱱᱟ ᱫᱚ ᱥᱟᱫᱷᱟᱨᱚᱱ ᱱᱚᱞᱮᱡᱽ ᱨᱮᱱᱟᱜ ᱵᱮᱯᱟᱨ᱾ ᱟᱨ ᱚᱸᱰᱮ ᱠᱷᱚᱱ ᱫᱚ ᱯᱨᱚᱥᱟᱥᱚᱱ ᱫᱚᱠᱚ ᱚᱪᱚᱜ ᱨᱮᱱᱟᱜ ᱠᱚ ᱠᱩᱨᱩᱢᱩᱴᱩᱭ ᱜᱮᱭᱟ᱾ ᱟᱨ ᱱᱩᱠᱩ ᱯᱩᱞᱤᱥ ᱡᱟᱦᱟᱸᱭ ᱱᱚᱰᱮ ᱟᱯᱮ ᱪᱮᱛᱟᱱ ᱨᱮᱠᱚ ᱚᱛᱛᱟᱪᱟᱨ ᱠᱮᱫᱟ, ᱱᱤᱭᱟᱹ ᱫᱚ ᱩᱪᱤᱛ ᱦᱚᱸ ᱵᱟᱝ ᱛᱟᱦᱮᱸ ᱠᱟᱱ ᱛᱟᱠᱚᱣᱟ᱾ ᱩᱱᱠᱩ ᱦᱚᱸ ᱚᱵᱚᱥᱥᱚ ᱱᱩᱠᱩ ᱟᱹᱰᱤ ᱠᱟᱡᱟᱠ ᱠᱚ ᱵᱷᱩᱞ ᱠᱟᱫᱟ᱾ ᱠᱟᱨᱚᱱ ᱚᱸᱰᱮ ᱚᱱᱟ ᱟᱯᱮ ᱡᱟᱦᱟᱸ ᱵᱷᱤᱰᱤᱭᱳ ᱯᱮ ᱡᱟᱹᱨᱤ ᱠᱟᱫᱟ, ᱚᱱᱟ ᱵᱷᱤᱰᱤᱭᱳ ᱨᱮ ᱧᱮᱞᱚᱜ ᱠᱟᱱᱟ ᱥᱟᱯᱷᱟᱛᱮ ᱡᱮ ᱱᱩᱠᱩ ᱯᱩᱞᱤᱥ, ᱠᱚᱲᱟ ᱯᱩᱞᱤᱥ, ᱢᱟᱱᱮ ᱟᱭᱳ ᱦᱚᱲ ᱠᱚᱦᱚᱸ ᱠᱚ ᱫᱟᱞᱮᱫ ᱠᱚᱣᱟ᱾ ᱱᱤᱭᱟᱹ ᱫᱚ ᱩᱪᱤᱛ ᱵᱟᱝ ᱛᱟᱦᱮᱸ ᱠᱟᱱᱟ᱾ ᱚᱸᱰᱮ ᱟᱭᱳ ᱦᱚᱲ ᱡᱩᱫᱤ ᱠᱚ ᱯᱨᱚᱴᱮᱥᱴ ᱫᱟ ᱡᱟᱦᱟᱸ ᱨᱮ, ᱚᱸᱰᱮ ᱫᱚ ᱥᱚᱝᱵᱤᱫᱷᱟᱱ ᱨᱮᱱᱟᱜ ᱱᱤᱭᱚᱢ ᱞᱮᱠᱟᱛᱮ ᱥᱮ ᱟᱵᱚᱣᱟᱜ ᱫᱤᱥᱚᱢ ᱨᱮᱱᱟᱜ ᱟᱭᱤᱱ ᱠᱟᱹᱱᱩᱱ ᱞᱮᱠᱟᱛᱮ ᱚᱸᱰᱮ ᱫᱚ ᱛᱤᱨᱞᱟᱹ ᱤᱭᱟᱹ ᱠᱚ ᱪᱟᱞᱟᱣ ᱠᱚᱣᱟ, ᱯᱩᱞᱤᱥ ᱠᱚ ᱪᱟᱞᱟᱣ ᱠᱚᱣᱟ, ᱩᱱᱠᱩ ᱚᱸᱰᱮ ᱠᱷᱚᱡ ᱠᱚ ᱞᱟᱜᱟ ᱦᱚᱪᱚ ᱠᱚᱯᱮᱭᱟ, ᱥᱮ ᱚᱸᱰᱮ ᱠᱷᱚᱡ ᱯᱩᱞᱤᱥ, ᱛᱤᱨᱞᱟᱹ ᱯᱩᱞᱤᱥ ᱢᱟᱱᱮ ᱛᱤᱨᱞᱟᱹ ᱦᱚᱲ ᱠᱚ ᱫᱟᱞ ᱫᱟᱲᱮ ᱠᱮᱠᱚᱣᱟ᱾ ᱱᱤᱭᱟᱹ ᱫᱚ ᱟᱭᱤᱱ ᱠᱟᱱᱟ᱾ ᱢᱮᱱᱠᱷᱟᱱ ᱱᱚᱰᱮ ᱧᱮᱞᱚᱜ ᱠᱟᱱᱟ ᱵᱟᱵᱟ ᱦᱚᱲ ᱜᱮ ᱟᱭᱳ ᱦᱚᱲ ᱠᱚ ᱜᱷᱟᱪ ᱜᱷᱟᱪᱟᱣᱮᱫ ᱠᱚᱣᱟ ᱠᱚ, ᱫᱟᱞᱮᱫ ᱠᱚᱣᱟ᱾ ᱱᱤᱭᱟᱹ ᱫᱚ ᱟᱹᱰᱤ ᱡᱚᱛᱷᱟᱛ ᱵᱟᱠᱚ ᱠᱟᱹᱢᱤ ᱟᱠᱟᱫᱟ᱾ ᱱᱤᱭᱟᱹ ᱞᱟᱹᱜᱤᱫ ᱛᱮ ᱟᱵᱚ ᱵᱨᱤᱦᱚᱛᱛᱚᱨ ᱢᱤᱫᱴᱮᱱ ᱟᱱᱫᱳᱞᱚᱱ ᱨᱮ ᱯᱷᱮᱰᱚᱜ ᱨᱮᱱᱟᱜ ᱟᱹᱰᱤ ᱠᱟᱡᱟᱠ ᱡᱟᱹᱨᱩᱲ ᱦᱮᱱᱟᱜ ᱟᱠᱟᱫᱟ᱾ ᱟᱵᱚ ᱵᱷᱟᱨᱚᱛ ᱵᱚᱨᱥᱚ ᱨᱮ ᱟᱭᱢᱟ ᱡᱟᱭᱜᱟ ᱨᱮ, ᱟᱭᱢᱟ ᱴᱚᱴᱷᱟ ᱴᱚᱴᱷᱟ ᱨᱮ ᱞᱟᱹᱴᱩ ᱞᱟᱹᱴᱩ ᱟᱵᱚᱣᱟᱜ ᱥᱟᱱᱛᱟᱲ ᱠᱚᱣᱟᱜ ᱡᱮ ᱥᱚᱝᱜᱚᱴᱷᱚᱱ ᱢᱮᱱᱟᱜ ᱟᱠᱟᱫᱟ, ᱚᱱᱟ ᱱᱤᱛᱚᱜ ᱫᱚ ᱚᱠᱛᱚ ᱦᱩᱭ ᱠᱟᱱᱟ ᱟᱞᱟᱜᱽ ᱟᱞᱟᱜᱽ ᱵᱟᱝ ᱛᱟᱦᱮᱸ ᱠᱟᱛᱮ ᱡᱚᱛᱚ ᱥᱚᱝᱜᱚᱴᱷᱚᱱ ᱢᱤᱫ ᱥᱟᱶᱛᱮ ᱡᱩᱢᱤᱫᱚᱜ ᱨᱮᱱᱟᱜ, ᱢᱤᱫ ᱥᱟᱶᱛᱮ ᱥᱮᱞᱮᱫᱚᱜ ᱨᱮᱱᱟᱜ, ᱢᱤᱫ ᱥᱟᱶᱛᱮ ᱟᱱᱫᱳᱞᱚᱱ ᱨᱮᱱᱟᱜ᱾ ᱛᱚᱵᱮ ᱟᱹᱱᱤᱡ ᱟᱵᱚ ᱥᱟᱱᱛᱟᱲ ᱵᱚᱞᱮ ᱱᱤᱭᱟᱹ ᱤᱭᱟᱹᱨᱮ, ᱱᱤᱭᱟᱹ ᱵᱷᱟᱨᱚᱛ ᱵᱚᱨᱥᱚ ᱨᱮ ᱴᱤᱠᱟᱹ ᱵᱚᱱ ᱛᱟᱦᱮᱸ ᱫᱟᱲᱮᱭᱟᱜᱼᱟ᱾ ᱟᱨ ᱵᱟᱝᱠᱷᱟᱱ ᱢᱤᱫ ᱫᱤᱱ ᱦᱤᱞᱳᱜ ᱱᱤᱭᱟᱹ ᱵᱷᱟᱨᱚᱛ ᱵᱚᱨᱥᱚ ᱠᱷᱚᱱ ᱟᱹᱫᱤᱵᱟᱹᱥᱤ ᱥᱮ ᱟᱹᱫᱤᱢ ᱡᱟᱹᱛᱤ ᱥᱟᱱᱛᱟᱲ ᱦᱚᱸᱵᱚᱱ ᱢᱩᱦᱩᱨ ᱢᱮᱴᱟᱜᱼᱟ᱾ ᱟᱨ ᱠᱷᱟᱹᱞᱤ ᱱᱤᱭᱟᱹ ᱢᱚᱛᱚ ᱫᱚ ᱵᱟᱝ, ᱱᱤᱭᱟᱹ ᱥᱟᱶ ᱥᱟᱶᱛᱮ ᱟᱵᱚᱣᱟᱜ ᱟᱹᱱ ᱟᱹᱨᱤ, ᱠᱟᱞᱪᱟᱨ ᱠᱚ ᱡᱟᱦᱟᱸ ᱠᱚ ᱦᱮᱱᱟᱜ ᱟᱠᱟᱫᱟ, ᱫᱷᱚᱨᱚᱢ ᱠᱳᱰ ᱱᱤᱭᱮ ᱠᱚ ᱢᱤᱫᱴᱮᱱ ᱞᱟᱹᱴᱩ ᱵᱨᱤᱦᱚᱛᱛᱚᱨ ᱢᱤᱫᱴᱮᱱ ᱟᱱᱫᱳᱞᱚᱱ ᱨᱮ ᱯᱷᱮᱰᱚᱜ ᱥᱮ ᱟᱱᱫᱳᱞᱚᱱ ᱱᱤᱭᱟᱹ ᱟᱵᱚᱣᱟᱜ ᱪᱤᱠᱤᱛᱮ, ᱟᱵᱚᱣᱟᱜ ᱯᱟᱹᱨᱥᱤ ᱛᱮ ᱚᱞᱚᱜ ᱯᱟᱲᱦᱟᱜ ᱨᱮᱱᱟᱜ ᱢᱤᱫᱴᱮᱱ ᱯᱨᱟᱭᱢᱟᱨᱤ ᱥᱛᱚᱨ ᱠᱷᱚᱱ ᱠᱚᱞᱮᱡᱽ ᱤᱭᱩᱱᱤᱵᱷᱟᱨᱥᱤᱴᱤ ᱥᱛᱚᱨ ᱫᱷᱟᱹᱵᱤᱡ ᱛᱮ ᱟᱵᱚ ᱥᱟᱱᱛᱟᱲ ᱠᱚᱣᱟᱜ ᱱᱚᱜᱼᱚᱭ ᱡᱮ ᱥᱟᱱᱛᱟᱞᱤ ᱢᱤᱰᱤᱭᱟᱢ ᱛᱮ ᱯᱟᱲᱦᱟᱜ ᱨᱮᱱᱟᱜ ᱢᱤᱫᱴᱮᱱ ᱫᱟᱣ ᱦᱮᱱᱟᱜ ᱛᱟᱵᱚᱱ ᱠᱟᱱ, ᱦᱚᱸᱜᱼᱚ ᱱᱤᱭᱟᱹ ᱠᱚ ᱱᱤᱭᱮ ᱡᱚᱛᱚ ᱱᱤᱭᱮ ᱟᱵᱚ ᱡᱩᱫᱤ ᱡᱚᱛᱚᱠᱷᱚᱱ ᱢᱤᱫ ᱫᱷᱟᱣ ᱨᱮ ᱵᱟᱵᱚᱱ ᱡᱩᱲᱩᱜᱼᱟ ᱥᱮ ᱵᱟᱵᱚᱱ ᱡᱩᱢᱤᱫᱚᱜᱼᱟ, ᱛᱚᱛᱚᱠᱷᱚᱱ ᱫᱚ ᱟᱨ ᱡᱚᱛᱚᱠᱷᱚᱱ ᱵᱟᱵᱚᱱ ᱟᱸᱫᱳᱲᱟ, ᱛᱚᱛᱚᱠᱷᱚᱱ ᱫᱚ ᱵᱟᱝ ᱠᱚ ᱢᱚᱱᱮ ᱵᱚᱱᱟ ᱡᱮ ᱵᱷᱟᱨᱚᱛ ᱵᱚᱨᱥᱚ ᱨᱮᱦᱚᱸ ᱱᱤᱛᱚᱜ ᱦᱚᱸ ᱟᱹᱫᱤᱵᱟᱹᱥᱤ ᱴᱤᱠᱟᱹᱣ ᱦᱮᱱᱟᱜ ᱠᱚᱣᱟ ᱢᱮᱱᱛᱮ᱾ ᱢᱟ ᱜᱟᱛᱮ ᱠᱚ, ᱡᱟᱹᱥᱛᱤ ᱠᱟᱛᱷᱟ ᱵᱟᱝ ᱢᱮᱱ ᱠᱟᱛᱮ ᱟᱯᱮ ᱠᱚ ᱥᱟᱱᱟᱢ ᱱᱤᱭᱟᱹ ᱵᱷᱤᱰᱤᱭᱳ ᱨᱮ ᱢᱤᱫᱴᱮᱱ ᱠᱟᱛᱮ ᱢᱚᱛᱟᱢᱚᱛ ᱮᱢ ᱨᱮᱱᱟᱜ ᱟᱨ ᱵᱷᱤᱰᱤᱭᱳ ᱞᱟᱭᱤᱠ ᱨᱮᱱᱟᱜ ᱟᱨ ᱢᱤᱫ ᱥᱮᱭᱟᱨ ᱨᱮᱱᱟᱜ ᱤᱧ ᱛᱚᱨᱚᱯ ᱠᱷᱚᱱ ᱟᱨᱫᱟᱥ ᱮᱢ ᱠᱟᱛᱮ ᱢᱟ ᱛᱚᱵᱮ ᱵᱷᱤᱰᱤᱭᱳᱧ ᱢᱩᱪᱟᱹᱫᱮᱫ ᱛᱟᱵᱚᱱᱟ᱾ ᱢᱟ ᱛᱚᱵᱮ ᱮᱱᱠᱷᱟᱱ ᱢᱚᱡᱽ ᱜᱮ ᱛᱟᱦᱮᱱ ᱛᱟᱵᱚᱱ ᱯᱮ, ᱱᱟᱯᱟᱭ ᱜᱮ ᱛᱟᱦᱮᱱ ᱛᱟᱵᱚᱱ ᱯᱮ᱾ ᱴᱟᱴᱟ, ᱵᱟᱭ ᱵᱟᱭ ᱜᱟᱛᱮ ᱠᱚ, ᱡᱚᱦᱟᱨ᱾ ᱧᱟᱯᱟᱢ ᱟᱵᱚᱱ ᱱᱚᱝᱠᱟᱱᱟᱜ ᱜᱮ ᱟᱨ ᱢᱤᱫᱴᱮᱱ ᱟᱹᱰᱤ ᱢᱚᱡᱽ ᱵᱷᱤᱰᱤᱭᱳ ᱨᱮ᱾ ᱢᱟ ᱛᱚᱵᱮ ᱮᱱᱠᱷᱟᱱ ᱡᱚᱦᱟᱨ᱾